ᱱᱚᱛᱮ ᱨᱮᱵᱚ ᱧᱮᱞ ᱫᱟᱲᱮᱭᱟᱜ ᱠᱟᱱᱟ, ᱪᱩᱞᱦᱟᱹᱧ ᱛᱮᱭᱟᱨ ᱠᱮᱜᱼᱟ ᱟᱨ ᱪᱩᱞᱦᱟᱹ ᱨᱤᱧ ᱪᱚᱸᱫᱟ ᱟᱠᱟᱫᱼᱟ ᱩᱛᱩ, ᱡᱤᱞ ᱩᱛᱩ᱾ ᱜᱮᱥ ᱢᱟ ᱛᱟᱞᱮ ᱱᱚᱣᱟ ᱩᱛᱩ ᱟᱛᱨᱟᱧ ᱤᱥᱤᱱ ᱟᱠᱟᱫᱼᱟ ᱟᱨ ᱪᱟᱵᱟᱭᱮᱱ ᱛᱟᱞᱮᱭᱟ ᱜᱮᱥ ᱢᱟ᱾ ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧᱟᱜ ᱵᱷᱤᱰᱤᱭᱳ ᱦᱩᱭᱩᱜ ᱠᱟᱱᱟ ᱥᱟᱹᱜᱩᱱ ᱱᱟᱣᱟ ᱥᱮᱨᱢᱟ ᱩᱲᱤᱭᱟᱹ ᱠᱚᱣᱟᱜ, ᱟᱵᱚᱣᱟᱜ ᱫᱚ ᱱᱟᱦᱟᱜ ᱵᱟᱝᱟ᱾ ᱟᱞᱮ ᱫᱚ ᱚᱠᱟ ᱥᱮᱫ ᱦᱚᱸ ᱵᱟᱞᱮ ᱪᱟᱞᱟᱣ ᱟᱠᱟᱱᱟ, ᱛᱮᱦᱮᱧ ᱫᱚ ᱚᱲᱟᱜ ᱨᱮᱜᱮ ᱢᱮᱱᱟᱜ ᱞᱮᱭᱟ᱾ ᱟᱨ ᱫᱩᱠ ᱨᱮᱭᱟᱜ ᱠᱟᱛᱷᱟ, ᱜᱮᱥ ᱛᱤᱧ ᱪᱟᱵᱟᱭᱮᱱᱟ᱾ ᱵᱟᱨᱭᱟ ᱥᱤᱞᱤᱱᱰᱟᱨ ᱛᱟᱦᱮᱸ ᱛᱩᱞᱩᱡ ᱦᱚᱸ ᱵᱟᱭ ᱯᱮᱨᱮᱡ ᱞᱮᱫ ᱛᱟᱦᱮᱱ ᱵᱟᱹᱵᱩ ᱢᱟ᱾ ᱚᱱᱟᱜᱮ ᱚᱥᱩᱵᱤᱫᱷᱟ ᱦᱩᱭᱮᱱᱟ᱾ ᱫᱟᱠᱟ ᱠᱚᱫᱚᱧ ᱤᱥᱤᱱ ᱞᱮᱫ ᱛᱟᱦᱮᱱ, ᱡᱤᱞ ᱩᱛᱩᱧ ᱪᱚᱸᱫᱟ ᱞᱮᱫ ᱛᱟᱦᱮᱱ, ᱟᱫᱷᱟ ᱤᱥᱤᱱ ᱮᱱᱟ ᱟᱨ ᱪᱟᱵᱟᱭᱮᱱᱟ᱾ ᱵᱟᱹᱵᱩ ᱟᱡ ᱵᱟᱵᱟ ᱞᱟᱹᱜᱤᱫ ᱦᱚᱸ ᱟᱫᱷᱟ ᱜᱮ ᱤᱥᱤᱱ ᱟᱠᱟᱱᱟ᱾ ᱮᱱᱠᱷᱟᱱ ᱪᱩᱞᱦᱟᱹ ᱨᱮ ᱱᱟᱦᱟᱜ ᱵᱚ ᱪᱚᱸᱫᱟ ᱠᱮᱜᱼᱟ᱾ ᱚᱱᱟᱜᱮ ᱫᱩᱠ ᱨᱮᱭᱟᱜ ᱠᱟᱛᱷᱟ᱾ ᱟᱨ ᱱᱤᱨᱩ ᱛᱤᱠᱤᱱ ᱱᱟᱦᱟᱜ ᱛᱮᱦᱮᱧ ᱦᱚᱸᱠᱤᱱ ᱦᱮᱡ ᱟᱠᱟᱱᱟ, ᱩᱱᱠᱤᱱ ᱜᱮ ᱱᱟᱦᱟᱜ ᱵᱚ ᱯᱮᱲᱟ ᱧᱚᱜ ᱠᱤᱱᱟ᱾ ᱵᱤᱴᱤ ᱟᱨ ᱵᱟᱹᱵᱩ ᱫᱚ ᱮᱱᱟᱝ ᱟᱡ ᱠᱟᱹᱠᱤ ᱛᱟᱠᱚ ᱚᱲᱟᱜ ᱠᱤᱱ ᱪᱟᱞᱟᱣ ᱞᱮᱱ ᱛᱟᱦᱮᱸᱫ, ᱤᱧ ᱠᱷᱚᱱ ᱦᱩᱰᱤᱧᱤᱡ ᱛᱟᱠᱚ ᱚᱲᱟᱜ ᱨᱮ ᱠᱚ ᱯᱷᱤᱥᱴᱤ ᱠᱮᱜᱼᱟ᱾ ᱟᱨ ᱤᱧ ᱫᱚ ᱵᱟᱹᱧ ᱪᱟᱞᱟᱣ ᱞᱮᱱ ᱛᱟᱦᱮᱸᱫ, ᱵᱟᱹᱵᱩ ᱟᱡ ᱵᱟᱵᱟ ᱦᱚᱸᱭ ᱪᱟᱞᱟᱣᱟ᱾ ᱚᱱᱮ ᱚᱱᱠᱟ᱾ ᱪᱩᱞᱦᱟᱹ ᱫᱚ ᱱᱤᱦᱟᱹᱛ ᱫᱚᱨᱠᱟᱨ ᱟᱵᱚ ᱥᱟᱱᱛᱟᱲ ᱦᱚᱲᱟᱜ᱾ ᱟᱫᱚ ᱜᱮᱥ ᱢᱮᱱᱟᱜᱼᱟ ᱥᱮ, ᱮᱱᱠᱷᱟᱱ ᱜᱮᱥ ᱪᱩᱞᱦᱟᱹ, ᱮᱱᱠᱷᱟᱱ ᱫᱚ ᱵᱟᱞᱮ ᱡᱩᱜᱟᱹᱲ ᱞᱮᱫ ᱛᱟᱦᱮᱱ᱾ ᱚᱱᱟ ᱛᱮᱜᱮ ᱛᱤᱥ ᱦᱚᱸ ᱵᱟᱭ ᱪᱟᱵᱟᱜᱼᱟ ᱥᱮ, ᱢᱤᱫᱴᱤᱡ ᱡᱩᱫᱤ ᱪᱟᱵᱟᱜᱼᱟ ᱟᱨ ᱢᱤᱫᱴᱤᱡ ᱯᱮᱨᱮᱡ ᱜᱮ ᱛᱟᱦᱮᱱ ᱛᱟᱦᱮᱱ᱾ ᱟᱨ ᱱᱤᱭᱟᱹ ᱡᱚᱠᱷᱟ ᱫᱚ ᱯᱮᱨᱮᱡ ᱜᱮ ᱵᱟᱞᱮ ᱯᱮᱨᱮᱡ ᱞᱮᱫ ᱛᱟᱦᱮᱱ, ᱚᱱᱟ ᱛᱮᱜᱮ ᱱᱚᱝᱠᱟ ᱚᱥᱩᱵᱤᱫᱷᱟ ᱫᱚ ᱦᱩᱭᱮᱱᱟ᱾ ᱱᱚᱛᱮ ᱨᱮ ᱱᱤᱨᱩᱭ ᱡᱚᱢᱮᱜᱼᱟ᱾ ᱡᱟᱭᱜᱟ ᱛᱟᱞᱮ ᱱᱤᱱᱟᱹᱜ ᱥᱮᱬᱟ ᱜᱮᱭᱟ᱾ ᱢᱟᱢᱟ ᱱᱚᱛᱮ ᱨᱮ ᱡᱚᱢᱮᱜᱼᱟ᱾ ᱟᱨ ᱱᱚᱛᱮ ᱨᱮᱜᱮ ᱡᱚᱛᱚᱣᱟᱜ ᱞᱮ ᱟᱹᱜᱩ ᱠᱟᱜᱼᱟ᱾ ᱨᱩᱥᱮ ᱱᱚᱛᱮ ᱨᱮ ᱵᱟᱹᱵᱩ ᱟᱡ ᱵᱟᱭ ᱡᱚᱢᱮᱜᱼᱟ᱾ ᱱᱚᱜᱼᱚᱭ ᱛᱟᱨᱟᱝ᱾ ᱟᱨ ᱱᱚᱛᱮ ᱨᱮ ᱤᱧᱟᱹᱜ ᱫᱚ ᱡᱚᱢ ᱯᱚᱨᱮ ᱱᱟᱦᱟᱜ ᱵᱚ ᱧᱟᱯᱟᱢᱟ᱾ ᱡᱚᱛᱚ ᱵᱤᱴᱤ ᱛᱟᱠᱚ ᱠᱚ ᱡᱟᱹᱯᱤᱫ ᱪᱟᱵᱟ ᱠᱮᱜᱼᱟ᱾ ᱱᱚᱜᱼᱚᱭ ᱱᱚᱰᱮ ᱜᱤᱛᱤᱡ ᱮᱱᱟ ᱵᱟᱹᱵᱩ, ᱵᱤᱴᱤ, ᱨᱟᱱᱤ ᱟᱨ ᱱᱤᱨᱩ ᱠᱚ ᱜᱤᱛᱤᱡ ᱪᱟᱵᱟᱭᱮᱱᱟ ᱛᱟᱵᱚ᱾ ᱱᱚᱛᱮ ᱨᱮ ᱱᱩᱭ ᱜᱚᱢᱠᱮ ᱦᱚᱸ ᱩᱞᱴᱟᱹ ᱯᱟᱥᱴᱟ ᱨᱮ ᱜᱤᱛᱤᱡ ᱟᱠᱟᱱᱟᱭ, ᱦᱟᱱᱛᱮ ᱵᱚᱦᱚᱜ ᱠᱮᱜᱼᱟᱭ᱾ ᱫᱟᱲᱮᱭᱟᱭ ᱠᱟᱱᱟ ᱠᱚ᱾ ᱤᱧ ᱫᱟᱫᱟ ᱱᱟᱦᱟᱜ ᱡᱟᱦᱟᱸᱭ ᱤᱧ ᱦᱟᱛᱚᱢ ᱦᱚᱯᱚᱱ ᱛᱤᱠᱤᱱ ᱱᱟᱦᱟᱜ ᱤᱧ ᱠᱩᱞᱤ ᱟᱠᱟᱫ ᱠᱤᱱᱟ, ᱧᱟᱯᱟᱢ ᱞᱮᱱ ᱛᱟᱦᱮᱸᱫ ᱞᱮ᱾ ᱟᱨ ᱱᱟᱦᱟᱜ ᱠᱤᱱ ᱞᱟᱹᱭ ᱟᱠᱟᱫᱤᱧᱟ, ᱠᱩᱞᱤ ᱟᱠᱟᱫ ᱠᱤᱱᱟᱹᱧ, ᱚᱱᱟᱜᱮ ᱵᱚ ᱡᱚᱛᱚ ᱦᱚᱲ ᱛᱮᱵᱚ ᱟᱸᱡᱚᱢ ᱥᱟᱸᱜᱮᱭᱟ᱾ ᱪᱮᱫ ᱫᱟ, ᱪᱮᱫ ᱠᱚ ᱟᱹᱰᱤ ᱜᱟᱱᱮᱢ ᱫᱚᱦᱚ ᱟᱠᱟᱫᱟ? ᱪᱮᱫ ᱮᱢ ᱢᱮᱱ ᱧᱚᱜᱟ? ᱵᱮᱯᱟᱨᱚᱜ ᱠᱟᱱ ᱛᱟᱢᱟ ᱪᱮ ᱵᱟᱝ? ᱵᱮᱯᱟᱨᱚᱜ ᱠᱟᱱ ᱜᱮᱭᱟ᱾ ᱵᱮᱯᱟᱨᱚᱜ ᱠᱟᱱ ᱜᱮᱭᱟ? ᱤᱱᱠᱟᱹ ᱪᱟᱹᱞᱩ ᱠᱟᱱᱟ ᱠᱚᱢ ᱪᱟᱹᱞᱩ ᱠᱟᱱᱟ᱾ ᱟᱨ ᱵᱷᱤᱰᱤᱭᱳ ᱠᱚᱫᱚ ᱯᱮ ᱧᱮᱞ ᱵᱟᱲᱟᱭᱟ ᱪᱮ ᱵᱟᱝ ᱤᱧᱟᱹᱜ ᱫᱚ? ᱧᱮᱞᱮᱫ ᱜᱮᱭᱟᱞᱮ᱾ ᱧᱮᱞᱮᱫ ᱜᱮᱭᱟ ᱯᱮ? ᱟᱨ ᱪᱮᱫ ᱠᱚᱢ ᱢᱮᱛᱟ ᱠᱚᱣᱟ ᱵᱷᱤᱰᱤᱭᱳ ᱧᱮᱧᱮᱞᱤᱭᱟᱹ ᱵᱚᱭᱦᱟ ᱠᱚ? ᱧᱮᱧᱮᱞ ᱠᱚᱧ ᱢᱮᱛᱟ ᱠᱚᱣᱟ ᱟᱨᱦᱚᱸ ᱧᱮᱞ ᱢᱟ ᱛᱟᱵᱚᱱ ᱱᱚᱝᱠᱟ ᱜᱮ᱾ ᱟᱨ ᱪᱮᱫ ᱤᱧ ᱢᱮᱱᱟ, ᱞᱟᱭᱤᱠ ᱯᱮ ᱟᱨ ᱠᱚᱢᱮᱱᱴ ᱧᱚᱜ ᱯᱮ᱾ ᱤᱭᱟᱹ ᱤᱢᱟᱹᱧ ᱢᱮ, ᱱᱚᱣᱟ ᱠᱚᱫᱚ ᱛᱤᱱᱟᱹᱜ ᱠᱟᱛᱮᱫ ᱛᱟᱢ? ᱚᱱᱮ ᱚᱱᱟ, ᱱᱚᱣᱟ ᱫᱚ ᱠᱨᱤᱢ ᱠᱮᱠ ᱠᱟᱱᱟ ᱪᱮ? ᱚᱱᱟ᱾ ᱦᱳᱭ, ᱠᱨᱤᱢ ᱵᱨᱮᱰ᱾ ᱵᱨᱮᱰ᱾ ᱟᱨ ᱱᱚᱣᱟ ᱫᱚ ᱦᱮᱲᱮᱢᱟᱜ ᱠᱟᱱᱟ? ᱦᱳᱭ᱾ ᱦᱮᱲᱮᱢ ᱜᱮᱭᱟ? ᱦᱮᱲᱮᱢ ᱠᱨᱤᱢ ᱢᱮᱱᱟᱜ ᱛᱟᱞᱮ᱾ ᱛᱤᱱᱟᱹᱜ? ᱛᱤᱱᱟᱹᱜ ᱴᱤ ᱢᱮᱱᱟᱜ ᱛᱟᱭ? ᱪᱷᱚᱴᱤ᱾ ᱪᱷᱚᱴᱤ᱾ ᱛᱤᱱᱟᱹᱜ ᱫᱟ? 30᱾ 30 ᱴᱟᱠᱟ? 30 ᱴᱟᱠᱟ᱾ ᱟᱨ ᱱᱚᱣᱟ ᱫᱚ ᱱᱚᱣᱟ? ᱚᱱᱟ 30 ᱴᱟᱠᱟ᱾ ᱚᱠᱟ ᱵᱮᱥ ᱵᱩᱡᱷᱟᱹᱜᱼᱟ? ᱦᱟᱱᱟ ᱜᱮ ᱴᱷᱤᱠ ᱧᱚᱜ ᱵᱷᱟᱡᱟ ᱠᱚ ᱟᱨ ᱯᱚᱭᱥᱟ ᱵᱟᱹᱪᱩᱜ ᱟᱹᱱᱤᱡ ᱛᱤᱧ᱾ ᱡᱟᱶᱟᱭ ᱢᱟ ᱪᱮ ᱛᱮᱧᱟᱝ ᱛᱟᱢ ᱪᱮ ᱡᱟᱶᱟᱭ ᱛᱟᱢ? ᱪᱤᱞᱤᱭᱟᱭᱟᱢ? ᱵᱟᱱᱟᱨ ᱜᱮ ᱜᱟᱱᱚᱜ ᱜᱮᱭᱟ᱾ ᱵᱟᱱᱟᱨ ᱜᱮ ᱜᱟᱱᱚᱜ ᱜᱮᱭᱟ᱾ ᱟᱫᱚ ᱡᱟᱶᱟᱭ ᱠᱷᱟᱱ ᱫᱚ ᱥᱟᱵᱟᱥ ᱦᱩᱭᱩᱜᱼᱟ ᱵᱟᱫᱟ᱾ ᱵᱟᱹᱫᱽ ᱞᱤᱧ ᱪᱟᱞᱟᱜ ᱠᱟᱱᱟ᱾ ᱥᱩᱱᱩᱢ ᱡᱚᱨ ᱵᱟᱹᱭᱦᱟᱹᱲ᱾ ᱫᱟᱞ ᱦᱚᱪᱚ᱾ ᱦᱳᱭ, ᱫᱟᱞ ᱦᱚᱪᱚ ᱠᱮᱜᱼᱟ ᱞᱤᱧ ᱤᱭᱟᱹ ᱥᱮᱫ, ᱱᱚᱣᱟ ᱥᱩᱱᱩᱢ ᱤᱭᱟᱹ ᱜᱤᱛᱤᱞ ᱵᱟᱹᱭᱦᱟᱹᱲ᱾ ᱦᱟᱯᱮᱧ ᱪᱟᱞᱟᱣ ᱞᱮᱱ ᱜᱮ᱾ ᱦᱮᱸ᱾ ᱟᱨ ᱱᱚᱛᱮ ᱨᱮ ᱤᱧ ᱫᱟᱫᱟ ᱧᱮᱞ ᱠᱚᱯᱮ, ᱪᱮᱫ ᱞᱮᱠᱟ ᱠᱩᱲᱤ, ᱡᱷᱟᱠᱟᱥ ᱡᱷᱟᱠᱟᱥ ᱠᱩᱲᱤ ᱛᱮᱭᱟᱨ ᱟᱠᱟᱫ ᱠᱚᱣᱟᱭ᱾ ᱟᱨ ᱵᱷᱤᱛ ᱠᱚᱨᱮ ᱚᱠᱟᱨᱮ ᱥᱮᱞᱯᱷᱤ ᱵᱟᱞᱟᱭ ᱛᱮᱭᱟᱨ ᱟᱠᱟᱫ ᱠᱚᱣᱟ ᱤᱧ ᱫᱟᱫᱟ᱾ ᱮᱲᱟ, ᱱᱩᱠᱩ ᱫᱚ ᱟᱢ ᱜᱮᱢ ᱛᱮᱭᱟᱨ ᱟᱠᱟᱫ ᱠᱚᱣᱟ ᱛᱚ? ᱦᱳᱭ, ᱦᱳᱭ᱾ ᱤᱫᱤ ᱪᱚᱝ ᱯᱟᱪᱷᱮᱱ ᱚᱠᱚᱭ ᱠᱚᱢ ᱵᱮᱱᱟᱣ ᱦᱚᱪᱚ ᱟᱠᱟᱫ ᱠᱚᱣᱟ᱾ ᱤᱧ ᱵᱮᱱᱟᱣ ᱟᱠᱟᱫ ᱠᱚᱣᱟ, ᱟᱨ ᱚᱠᱚᱭ ᱠᱚ ᱚᱱᱠᱟ ᱯᱮ ᱵᱮᱱᱟᱣ ᱦᱚᱪᱚ ᱠᱚ ᱠᱷᱟᱱ ᱠᱷᱚᱵᱚᱨᱟᱹᱧ ᱯᱮ ᱛᱟᱞᱟ ᱛᱟᱞᱟ᱾ ᱠᱚᱱᱴᱟᱠᱴ᱾ ᱯᱚᱨᱚᱵᱽ ᱯᱩᱱᱟᱹᱭ ᱠᱚᱨᱮ ᱵᱟᱦᱟ ᱠᱚ, ᱟᱨ ᱱᱚᱝᱠᱟ ᱜᱮ ᱮᱢᱟᱱ ᱟᱭᱢᱟ ᱦᱟᱱᱟ ᱠᱚᱨᱮ ᱯᱷᱳᱴᱳ ᱠᱚ ᱧᱮᱞ ᱠᱮᱜᱼᱟ ᱯᱟᱞᱮ, ᱡᱟᱦᱟᱱᱟᱜ ᱜᱮ ᱟᱨᱴ, ᱚᱞ, ᱮᱢᱟᱱ ᱛᱮᱢᱟᱱ ᱯᱮᱱᱴᱤᱝ ᱡᱤᱱᱤᱥ ᱡᱟᱦᱟᱸ ᱜᱮ ᱦᱩᱭ ᱫᱟᱲᱮᱭᱟᱜᱼᱟ, ᱵᱮᱱᱟᱣ ᱟᱵᱚᱱ᱾ ᱦᱳᱭ᱾ ᱱᱮᱛᱟᱨ ᱢᱟ ᱟᱹᱰᱤ ᱡᱳᱨ ᱠᱚ ᱵᱮᱱᱟᱣᱮᱫᱼᱟ, ᱚᱱᱟ ᱫᱚᱥᱚᱱ ᱠᱚᱨᱮ, ᱵᱟᱦᱟ ᱠᱚᱨᱮ, ᱡᱟᱦᱟᱸ ᱯᱟᱨᱟᱵᱽ ᱥᱤᱡᱤᱱ ᱵᱟᱝᱠᱷᱟᱱ ᱡᱟᱦᱟᱱᱟᱜ ᱯᱷᱟᱝᱥᱚᱱ, ᱚᱱᱟ ᱠᱚᱨᱮ ᱦᱚᱦᱚᱣᱟᱹᱧ ᱯᱮ, ᱵᱮᱱᱟᱣ, ᱵᱮᱥ ᱵᱮᱥ ᱵᱚᱱ ᱵᱮᱱᱟᱣᱟ᱾ ᱦᱳᱭ ᱛᱚᱵᱮ᱾ ᱢᱩᱨᱢᱩ ᱟᱨᱴ ᱪᱷᱟᱴᱟᱬ ᱱᱟᱦᱟᱜ ᱥᱟᱹᱜᱟᱹᱭ ᱫᱚᱦᱚᱭ ᱯᱮ, ᱧᱟᱢᱟᱯᱮ ᱡᱚᱛᱚ ᱠᱚᱱᱴᱟᱠᱴ ᱱᱚᱢᱵᱚᱨ ᱠᱚ᱾ ᱦᱳᱭ᱾ ᱱᱮᱛᱟᱨ ᱢᱟᱠᱚ ᱵᱮᱱᱟᱣᱮᱫᱼᱟ ᱡᱷᱟᱠᱟᱥ ᱡᱷᱟᱠᱟᱥ ᱜᱮ᱾ ᱜᱚᱴᱟ ᱠᱚ ᱵᱮᱱᱟᱣᱮᱫᱼᱟ, ᱡᱟᱦᱟᱸ ᱛᱤᱱᱟᱹᱜ ᱵᱷᱤᱰᱤᱭᱳ ᱢᱳᱵᱟᱭᱤᱞ ᱠᱚᱨᱮ ᱵᱚᱱ ᱧᱮᱞᱮᱫ ᱜᱮᱭᱟ᱾ ᱦᱳᱭ᱾ ᱡᱚᱛᱚ ᱟᱹᱛᱩ ᱨᱮᱠᱚ ᱵᱮᱱᱟᱣᱮᱫᱼᱟ, ᱡᱚᱛᱚ ᱢᱟᱱᱮ ᱡᱩᱜᱽ ᱜᱮ ᱚᱱᱠᱟᱱ, ᱡᱚᱛᱚᱣᱟᱜ ᱪᱮᱛᱟᱱ ᱨᱮᱜᱮ ᱪᱮᱦᱨᱟ ᱠᱟᱹᱴᱤᱡ ᱫᱚᱨᱠᱟᱨ᱾ ᱦᱚᱲ ᱥᱩᱢᱩᱝ ᱪᱮᱦᱨᱟ ᱞᱮᱱᱠᱷᱟᱱ ᱵᱟᱭ ᱜᱟᱱᱚᱜᱼᱟ᱾ ᱵᱷᱤᱛ ᱠᱚ, ᱠᱟᱸᱛ ᱠᱚ, ᱮᱢᱟᱱ ᱛᱮᱢᱟᱱ᱾ ᱟᱵᱚᱣᱟᱜ ᱠᱟᱞᱪᱟᱨ ᱨᱮᱭᱟᱜ ᱡᱟᱦᱟᱸ ᱥᱟᱱᱛᱟᱲ ᱠᱷᱟᱱ ᱥᱟᱱᱛᱟᱲ, ᱡᱟᱦᱟᱸ ᱡᱟᱹᱛᱤ ᱦᱩᱭᱩᱜ, ᱡᱟᱦᱟᱸ ᱩᱲᱤᱭᱟ ᱦᱚᱸ ᱩᱲᱤᱭᱟ ᱞᱮᱠᱟ, ᱥᱟᱱᱛᱟᱲ ᱥᱟᱱᱛᱟᱲ ᱞᱮᱠᱟ᱾ ᱡᱚᱛᱚ ᱦᱚᱲᱟᱜ ᱜᱮᱢ ᱵᱮᱱᱟᱣᱮᱫᱼᱟ ᱛᱚᱵᱮ? ᱦᱮᱸ, ᱡᱚᱛᱚ ᱦᱚᱲᱟᱜ ᱵᱮᱱᱟᱣ᱾ ᱡᱟᱦᱟᱸᱭ ᱡᱟᱦᱟᱸ ᱞᱮᱠᱟ ᱠᱚ ᱢᱮᱱᱟ ᱚᱱᱠᱟ᱾ ᱦᱳᱭ ᱛᱚᱵᱮ᱾ ᱵᱷᱤᱰᱤᱭᱳ ᱡᱩᱫᱤ ᱵᱚ ᱠᱩᱥᱤᱭᱟᱫᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾